ᱚᱲᱟᱜ ᱨᱮᱱᱟᱜ ᱨᱟᱲᱟ ᱠᱟᱛᱮ ᱫᱚᱧ ᱫᱮᱠᱷᱟᱣ ᱟᱯᱮ ᱛᱟᱵᱚᱱᱟ᱾ ᱛᱚ ᱜᱟᱛᱮ ᱠᱚ, ᱥᱟᱱᱟᱢ ᱠᱚᱜᱮ ᱡᱚᱦᱟᱨ ᱟᱨ ᱧᱩᱛᱩᱢ ᱦᱚᱸᱛᱤᱧ ᱥᱟᱹᱜᱩᱱ ᱟᱨ ᱤᱧ ᱥᱮᱫ ᱠᱷᱚᱱ ᱡᱚᱛᱚ ᱦᱚᱲ ᱜᱮ ᱥᱟᱹᱜᱩᱱ ᱥᱮᱛᱟᱜ᱾ ᱟᱨ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮ ᱛᱟᱵᱚᱱᱟ ᱟᱨ ᱤᱧ ᱦᱚᱸ ᱱᱟᱜ ᱱᱟᱯᱟᱭ ᱜᱮ ᱢᱤᱱᱟᱹᱧᱟ᱾ ᱛᱮᱦᱮᱧ ᱫᱚ ᱱᱟᱦᱟᱜ ᱢᱤᱫᱴᱮᱱ ᱱᱟᱣᱟ ᱡᱤᱱᱤᱥ ᱤᱧ ᱫᱮᱠᱷᱟᱣ ᱟᱯᱮ ᱞᱟᱹᱜᱤᱫ ᱱᱟ᱾ ᱛᱚ ᱱᱟᱣᱟ ᱡᱤᱱᱤᱥ ᱡᱟᱦᱟᱱᱟᱜ ᱱᱟᱦᱟᱜ ᱟᱹᱜᱩ ᱦᱩᱭᱩᱜ ᱞᱟᱹᱜᱤᱫ ᱱᱟᱦᱟᱜ, ᱛᱚ ᱵᱞᱚᱜ ᱨᱮ ᱛᱟᱦᱮᱱ ᱛᱟᱵᱚᱱ ᱯᱮ, ᱪᱮᱫ ᱱᱟᱦᱟᱜ ᱟᱹᱜᱩ ᱦᱩᱭᱩᱜ ᱠᱟᱱᱟ ᱚᱱᱟᱧ ᱫᱮᱠᱷᱟᱣ ᱟᱯᱮ ᱛᱟᱵᱚᱱᱟ᱾ ᱜᱟᱛᱮ ᱠᱚ, ᱱᱤᱛᱚᱜ ᱵᱟᱹᱫᱽ ᱥᱮᱫ ᱦᱮᱡ ᱦᱩᱭ ᱞᱮᱱ ᱛᱟᱦᱮᱱᱟ ᱟᱨ ᱱᱤᱛᱚᱜ ᱫᱚ ᱱᱟᱦᱟᱜ ᱨᱩᱣᱟᱹᱲ ᱦᱩᱭᱩᱜ ᱞᱟᱹᱜᱤᱫ ᱱᱟ᱾ ᱪᱮᱫᱟᱜ ᱥᱮ ᱠᱟᱹᱢᱤ ᱦᱩᱭᱱᱟ, ᱠᱟᱹᱴᱤᱡ ᱥᱤ ᱦᱩᱭᱱᱟ ᱟᱨ ᱚᱱᱟ ᱟᱲᱮ ᱱᱟᱦᱟᱜ ᱪᱷᱟᱹᱴᱟᱹᱭ ᱦᱩᱭᱱᱟ᱾ ᱚᱱᱟᱛᱮ ᱟᱹᱰᱤ ᱦᱚᱨᱚᱵᱚᱨᱚ ᱠᱟᱹᱢᱤ ᱦᱩᱭᱱᱟ ᱥᱮ, ᱚᱱᱟᱛᱮ ᱵᱷᱤᱰᱤᱭᱳ ᱱᱟᱦᱟᱜ ᱵᱟᱹᱧ ᱫᱮᱠᱷᱟᱣ ᱫᱟᱲᱮᱭᱟᱜ ᱯᱮ ᱛᱟᱵᱚᱱᱟ᱾ ᱟᱨ ᱱᱤᱛᱚᱜ ᱫᱚ ᱱᱟᱦᱟᱜ ᱨᱩᱣᱟᱹᱲ ᱦᱩᱭᱩᱜᱼᱟ᱾ ᱟᱨ ᱨᱩᱣᱟᱹᱲ ᱠᱟᱛᱮ ᱱᱟᱦᱟᱜ ᱩᱱᱤ ᱯᱟᱨᱥᱮᱞ ᱵᱟᱞᱟᱭ ᱯᱷᱳᱱ ᱟᱠᱟᱫ ᱛᱟᱦᱮᱱᱟ, ᱛᱚ ᱱᱤᱛᱚᱜ ᱫᱷᱟᱞᱵᱷᱩᱢᱜᱚᱲ ᱪᱟᱞᱟᱣ ᱦᱩᱭᱩᱜᱼᱟ ᱱᱟᱦᱟᱜ᱾ ᱟᱨ ᱚᱸᱰᱮ ᱠᱷᱚᱱᱟᱜ ᱯᱟᱨᱥᱮᱞ ᱤᱧ ᱟᱹᱜᱩᱭᱟ ᱱᱟᱦᱟᱜ᱾ ᱛᱚ ᱫᱮᱠᱷᱟᱣ ᱟᱯᱮ ᱛᱟᱵᱚᱱᱟᱹᱧ ᱱᱟᱦᱟᱜ ᱪᱮᱫ ᱯᱟᱨᱥᱮᱞ ᱤᱧ ᱟᱹᱜᱩᱭᱮᱫᱼᱟ᱾ ᱛᱚ ᱯᱷᱤᱞᱦᱟᱞ ᱱᱤᱛᱚᱜ ᱟᱹᱨᱩᱵ ᱵᱟᱲᱟ ᱦᱩᱭ ᱞᱮᱱ ᱜᱮ, ᱟᱨ ᱤᱱᱟᱹ ᱯᱚᱨᱮ ᱪᱟᱞᱟᱣ ᱦᱩᱭᱩᱜᱼᱟ ᱱᱟᱦᱟᱜ᱾ ᱱᱤᱛᱚᱜ ᱵᱟᱹᱫᱽ ᱥᱮᱫ ᱠᱷᱚᱱ ᱨᱩᱣᱟᱹᱲ ᱦᱩᱭ ᱠᱟᱱᱟ ᱱᱟᱦᱟᱜ, ᱟᱨ ᱰᱨᱮᱥ ᱠᱚᱫᱚ ᱪᱮᱧᱡᱽ ᱵᱟᱲᱟ ᱦᱩᱭᱱᱟ ᱥᱮ, ᱠᱟᱹᱴᱤᱡ ᱮᱱᱟᱝ ᱨᱮᱜᱮ ᱟᱹᱨᱩᱵ ᱫᱚ ᱟᱹᱨᱩᱵ ᱵᱟᱲᱟ ᱦᱩᱭ ᱠᱟᱱ ᱜᱮᱭᱟ ᱚᱸᱡᱽᱨᱟ ᱛᱮᱜᱮ᱾ ᱟᱨ ᱱᱤᱛᱚᱜ ᱫᱚ ᱪᱟᱞᱟᱣ ᱦᱩᱭᱩᱜ ᱠᱟᱱᱟ ᱱᱟᱦᱟᱜ, ᱩᱱᱤ ᱯᱟᱨᱥᱮᱞ ᱵᱟᱞᱟᱭ ᱯᱷᱳᱱ ᱞᱮᱫ ᱛᱟᱦᱮᱱᱟ, ᱪᱟᱞᱟᱣ ᱦᱩᱭᱩᱜ ᱠᱟᱱᱟ ᱯᱟᱨᱥᱮᱞ ᱟᱹᱜᱩ ᱱᱟᱦᱟᱜ᱾ ᱛᱚ ᱫᱮᱠᱷᱟᱣ ᱟᱯᱮ ᱠᱟᱱ ᱛᱟᱵᱚᱱᱟᱹᱧ ᱱᱟᱦᱟᱜ ᱪᱮᱫ ᱯᱟᱨᱥᱮᱞ ᱟᱹᱜᱩ ᱦᱩᱭᱩᱜ ᱠᱟᱱᱟ᱾ ᱟᱨ ᱚᱱᱛᱮ ᱠᱷᱚᱱ ᱫᱚ ᱦᱚᱨᱚᱵᱚᱨᱚ ᱨᱩᱣᱟᱹᱲ ᱦᱩᱭᱱᱟ ᱱᱟᱦᱟᱜ, ᱟᱨ ᱤᱧ ᱵᱟᱵᱟ ᱛᱟᱹᱠᱤᱱᱤᱧ ᱵᱟᱹᱜᱤ ᱦᱚᱴᱚ ᱠᱟᱜ ᱠᱤᱱᱟ ᱵᱟᱹᱫᱽ ᱨᱮᱜᱮ᱾ ᱛᱚ ᱯᱟᱨᱥᱮᱞ ᱟᱹᱜᱩ ᱱᱟᱦᱟᱜ ᱫᱷᱟᱞᱵᱷᱩᱢᱜᱚᱲ ᱪᱟᱞᱟᱣ ᱦᱩᱭᱩᱜ ᱠᱟᱱᱟ, ᱟᱨ ᱚᱸᱰᱮ ᱠᱷᱚᱱ ᱨᱩᱣᱟᱹᱲ ᱠᱟᱛᱮ ᱱᱟᱦᱟᱜ ᱤᱧ ᱟᱹᱜᱩ ᱠᱤᱱᱟ ᱱᱟᱦᱟᱜ ᱩᱱᱠᱤᱱ ᱫᱚ᱾ ᱛᱚ ᱪᱚᱞᱚ ᱵᱚᱱ᱾ ᱛᱚ ᱧᱮᱞ ᱫᱟᱲᱮᱭᱟᱜ ᱛᱟᱵᱚᱱᱟ ᱯᱮ, ᱯᱩᱨᱟᱹ ᱫᱷᱟᱞᱵᱷᱩᱢᱜᱚᱲ ᱥᱴᱮᱥᱚᱱ ᱯᱩᱨᱟᱹ ᱱᱟᱣᱟ ᱜᱮᱠᱚ ᱵᱮᱱᱟᱣ ᱟᱠᱟᱫᱼᱟ᱾ ᱱᱚᱛᱮ ᱱᱚᱜᱼᱚᱭ ᱫᱷᱟᱞᱵᱷᱩᱢᱜᱚᱲ ᱨᱮᱭᱟᱜ ᱱᱟᱡᱟᱨᱟ, ᱦᱟᱱᱛᱮ ᱱᱤᱭᱩ ᱵᱮᱱᱟᱜ ᱠᱟᱱᱟ᱾ ᱟᱨ ᱱᱚᱛᱮ ᱦᱚᱸᱯᱮ ᱧᱮᱞ ᱫᱟᱲᱮᱭᱟᱜ ᱛᱟᱵᱚᱱᱟ ᱱᱚᱜᱼᱚᱭ᱾ ᱱᱚᱜᱼᱚ ᱱᱚᱰᱮ ᱫᱚ ᱱᱟᱦᱟᱜ ᱟᱨ ᱢᱤᱫᱴᱤᱡ ᱯᱞᱟᱴᱯᱷᱚᱨᱢ ᱵᱮᱱᱟᱜ ᱠᱟᱱᱟ ᱱᱟᱦᱟᱜ᱾ ᱟᱨ ᱦᱟᱱᱮ ᱦᱟᱱᱛᱮ ᱯᱩᱨᱟᱹ ᱠᱟᱹᱢᱤ ᱪᱟᱹᱞᱩ ᱢᱮᱱᱟᱜᱼᱟ᱾ ᱱᱮᱛᱟᱨᱟᱜ ᱦᱤᱨᱳ ᱫᱚᱭ ᱢᱟᱲᱟᱝ ᱮᱱ ᱛᱟᱹᱞᱤᱧᱟ᱾ ᱱᱚᱜᱼᱚ ᱱᱚᱛᱮ ᱦᱚᱸᱯᱮ ᱧᱮᱞ ᱫᱟᱲᱮᱭᱟᱜᱼᱟ, ᱯᱩᱨᱟᱹ ᱯᱞᱟᱴᱯᱷᱚᱨᱢ ᱵᱮᱱᱟᱜ ᱠᱟᱱᱟ ᱱᱚᱜᱼᱚᱭ᱾ ᱯᱩᱨᱟᱹ ᱡᱚᱵᱚᱨᱡᱚᱥᱛ ᱜᱮ᱾ ᱟᱨ ᱦᱟᱱᱮ ᱦᱟᱸᱰᱮ ᱫᱚ ᱚᱱᱟ ᱴᱤᱠᱤᱴ ᱠᱟᱣᱩᱱᱴᱟᱨ ᱠᱟᱱᱟ ᱱᱟᱦᱟᱜ, ᱟᱹᱰᱤ ᱪᱮᱦᱨᱟ ᱧᱚᱜ ᱜᱮ ᱧᱮᱞᱚᱜ ᱠᱟᱱᱟ, ᱫᱟᱢᱤ ᱧᱚᱜ ᱠᱚ ᱵᱮᱱᱟᱣ ᱟᱠᱟᱫᱼᱟ, ᱟᱹᱰᱤ ᱡᱚᱵᱚᱨᱡᱚᱥᱛ ᱜᱮ ᱧᱮᱞᱚᱜ ᱠᱟᱱᱟ ᱱᱤᱛᱚᱜ ᱫᱷᱚᱞᱵᱷᱩᱢᱜᱚᱲ ᱥᱴᱮᱥᱚᱱ ᱧᱮᱞ ᱡᱚᱝ ᱞᱮᱠᱟ ᱜᱮ᱾ ᱱᱤᱛᱚᱜ ᱱᱚᱰᱮ ᱥᱮᱴᱮᱨ ᱦᱩᱭ ᱠᱟᱱᱟ ᱱᱟᱦᱟᱜ, ᱟᱨ ᱱᱚᱜᱼᱚ ᱱᱚᱰᱮ ᱜᱮ ᱯᱟᱨᱥᱮᱞ ᱫᱚ ᱢᱮᱱᱟᱜᱼᱟ᱾ ᱱᱚᱜᱼᱚᱭ ᱛᱚᱨᱟ ᱚᱯᱷᱤᱥ ᱠᱟᱱᱟ ᱱᱟᱦᱟᱜ ᱱᱚᱣᱟ ᱫᱚ᱾ ᱚᱯᱷᱤᱥ ᱧᱮᱞ ᱫᱟᱲᱮᱭᱟᱜ ᱛᱟᱵᱚᱱᱟ ᱯᱮ, ᱧᱩᱛ ᱜᱮ ᱧᱮᱞᱚᱜ ᱠᱟᱱᱟ, ᱛᱚ ᱵᱚᱞᱚ ᱠᱟᱛᱮᱧ ᱫᱮᱠᱷᱟᱣ ᱟᱯᱮ ᱠᱟᱱ ᱛᱟᱵᱚᱱᱟ ᱱᱟᱦᱟᱜ᱾ ᱟᱨ ᱱᱚᱰᱮ ᱠᱷᱚᱱ ᱜᱮ ᱱᱟᱦᱟᱜ ᱤᱫᱤ ᱦᱩᱭᱩᱜᱼᱟ ᱱᱟᱦᱟᱜ ᱯᱟᱨᱥᱮᱞ ᱫᱚ᱾ ᱛᱚ ᱚᱱᱮ ᱛᱚᱨᱟ ᱚᱯᱷᱤᱥ ᱧᱩᱛ ᱧᱚᱜ ᱜᱮ ᱧᱮᱞᱚᱜ ᱠᱟᱱᱟ᱾ ᱛᱚ ᱵᱚᱞᱚ ᱦᱩᱭᱩᱜ ᱠᱟᱱᱟ ᱱᱤᱛᱚᱜ ᱫᱚ᱾ ᱛᱚ ᱚᱲᱟᱜ ᱨᱮᱱᱟᱜ ᱨᱟᱲᱟ ᱠᱟᱛᱮ ᱫᱚᱧ ᱫᱮᱠᱷᱟᱣ ᱟᱯᱮ ᱛᱟᱵᱚᱱᱟ᱾ ᱪᱮᱫ ᱢᱮᱱᱟᱜᱼᱟ ᱱᱟᱦᱟᱜ, ᱚᱱᱟ ᱫᱚ ᱚᱲᱟᱜ ᱨᱮ ᱥᱮᱱ ᱠᱟᱛᱮ ᱜᱮᱵᱚᱱ ᱧᱮᱞᱟ᱾ ᱡᱟᱦᱟᱸ ᱞᱮᱠᱟ ᱵᱩᱡᱷᱟᱹᱜ ᱠᱟᱱᱟ, ᱠᱷᱩᱪᱨᱟᱹ ᱱᱟᱦᱟᱜ ᱵᱟᱹᱪᱩᱜ ᱟᱱᱟ᱾ ᱵᱟᱝᱟ, ᱢᱮᱱᱟᱜ ᱜᱮᱭᱟ᱾ ᱱᱤᱛᱚᱜ ᱱᱚᱜᱼᱚ ᱱᱟ ᱥᱟᱨᱮᱡ ᱱᱟᱦᱟᱜ, ᱱᱚᱣᱟ ᱫᱚ ᱦᱟᱱᱛᱮ ᱨᱮ ᱯᱟᱨᱴᱤ ᱦᱩᱭᱩᱜᱼᱟ ᱱᱟᱦᱟᱜ᱾ ᱦᱳᱭ᱾ ᱛᱚ ᱪᱚᱞᱚ ᱵᱚᱱ᱾ ᱞᱤᱧ ᱡᱚᱢᱮᱜᱼᱟ᱾ ᱟᱨ ᱵᱟᱹᱞᱤᱧ ᱫᱮᱠᱷᱟᱣᱟᱫ ᱯᱮᱭᱟ ᱮᱱᱟᱝ ᱦᱟᱛᱟᱣ ᱥᱚᱢᱚᱭ ᱫᱚ, ᱪᱮᱫᱟᱜ ᱥᱮ ᱯᱩᱞᱤᱥ ᱠᱚ ᱦᱮᱡ ᱮᱱᱟ ᱚᱸᱰᱮ, ᱠᱟᱹᱡ ᱦᱚᱨ ᱨᱮ ᱜᱟᱹᱰᱤ ᱞᱤᱧ ᱛᱤᱸᱜᱩ ᱞᱟᱜ ᱛᱟᱦᱮᱸᱜᱼᱟ᱾ ᱟᱨ ᱥᱟᱢᱟᱱ ᱫᱚ ᱱᱟᱦᱟᱜ ᱚᱱᱮ ᱚᱱᱛᱮ ᱨᱮᱞᱤᱧ ᱫᱚᱦᱚ ᱠᱟᱜᱼᱟ᱾ ᱛᱚ ᱚᱱᱟ ᱱᱟᱦᱟᱜ ᱱᱤᱛᱚᱜ ᱟᱱᱵᱚᱠᱥᱤᱝ ᱦᱩᱭᱩᱜᱼᱟ ᱱᱚᱰᱮ ᱜᱮ ᱱᱟᱦᱟᱜ᱾ ᱚᱲᱟᱜ ᱨᱮ ᱥᱮᱱ ᱠᱟᱛᱮ ᱠᱟᱹᱴᱤᱡ ᱰᱮᱨᱤ ᱧᱚᱜᱚᱜᱼᱟ, ᱧᱩᱛ ᱨᱮ ᱠᱟᱨᱮᱱᱴ ᱵᱟᱭ ᱛᱟᱦᱮᱱᱟ ᱱᱟᱦᱟᱜ᱾ ᱟᱨ ᱛᱚ ᱵᱟᱹᱫᱽ ᱱᱚᱰᱮ ᱥᱮᱫ ᱦᱚᱸ ᱱᱟᱦᱟᱜ ᱪᱟᱞᱟᱣ ᱦᱩᱭᱩᱜᱼᱟ, ᱟᱲᱮ ᱪᱷᱟᱴᱟᱣ ᱱᱟᱦᱟᱜ ᱱᱤᱛᱚᱜ᱾ ᱦᱳᱭ, ᱦᱳᱭ᱾ ᱛᱚ ᱜᱟᱛᱮ ᱠᱚ, ᱱᱤᱛᱚᱜ ᱟᱱᱵᱚᱠᱥᱤᱝ ᱦᱩᱭᱩᱜᱼᱟ, ᱛᱚ ᱧᱮᱞ ᱛᱟᱵᱚᱱ ᱯᱮ ᱪᱮᱫ ᱞᱮᱠᱟ ᱟᱱᱵᱚᱠᱥᱤᱝ ᱦᱩᱭᱩᱜ ᱠᱟᱱᱟ᱾ ᱟᱹᱰᱤ ᱫᱮᱥᱤ ᱛᱟᱹᱨᱤᱠᱟ ᱛᱮ ᱱᱟᱦᱟᱜ ᱟᱱᱵᱚᱠᱥᱤᱝ ᱦᱩᱭᱩᱜ ᱞᱟᱹᱜᱤᱫ ᱱᱟᱦᱟᱜ᱾ ᱚᱸᱰᱮ ᱱᱟᱦᱟᱜ ᱡᱚᱜᱟᱲ ᱢᱮᱱᱟᱜᱼᱟ ᱢᱤᱫᱴᱟᱝ ᱞᱟᱥᱮᱨ ᱫᱷᱟᱨᱟ᱾ ᱱᱚᱜᱼᱚ ᱱᱟ ᱞᱟᱥᱮᱨ ᱫᱷᱟᱨᱟ ᱛᱮᱜᱮ ᱱᱤᱛᱚᱜ ᱫᱚ ᱵᱷᱚᱭᱟᱱᱚᱠ ᱛᱟᱹᱨᱤᱠᱟ ᱛᱮ ᱱᱤᱛᱚᱜ ᱟᱱᱵᱚᱠᱥᱤᱝ ᱦᱩᱭᱩᱜ ᱞᱟᱹᱜᱤᱫ ᱱᱟᱦᱟᱜ᱾ ᱛᱚ ᱧᱮᱞᱟᱵᱚᱱ ᱪᱮᱫ ᱠᱟᱱᱟ ᱱᱟᱦᱟᱜ, ᱫᱮᱠᱷᱟᱣ ᱟᱯᱮ ᱠᱟᱱ ᱛᱟᱵᱚᱱᱟᱹᱧ, ᱟᱨ ᱠᱤᱪᱷᱩ ᱜᱷᱟᱹᱲᱤᱡ ᱛᱟᱺᱜᱤ ᱛᱟᱵᱚᱱ ᱯᱮ᱾ ᱡᱟᱦᱟᱱᱟᱜ ᱞᱟᱹᱭ ᱟᱠᱚ ᱢᱮ ᱟᱢ᱾ ᱦᱳᱭ, ᱱᱤᱛᱚᱜ ᱯᱮ ᱧᱮᱞ ᱫᱟᱲᱮᱭᱟᱜ ᱠᱟᱱᱟ, ᱱᱤᱛᱚᱜ ᱟᱱᱵᱚᱠᱥᱤᱝ ᱮᱫᱟᱭ ᱱᱟᱦᱟᱜ᱾ ᱟᱨ ᱱᱚᱣᱟ ᱦᱚᱸ ᱠᱟᱹᱡ ᱯᱷᱞᱤᱯᱠᱟᱨᱴ ᱵᱟᱞᱟ ᱟᱹᱰᱤ ᱠᱮᱴᱮᱡ ᱠᱚ ᱥᱤᱴ ᱮᱜᱼᱟ᱾ ᱪᱷᱟᱲᱟᱣ ᱜᱮ ᱵᱟᱭ ᱪᱷᱟᱲᱟᱜ ᱠᱟᱱ ᱛᱤᱧᱟᱹ᱾ ᱪᱷᱟᱲᱟᱣ ᱜᱮ ᱵᱟᱭ ᱪᱷᱟᱲᱟᱜ ᱠᱟᱱᱟ᱾ ᱛᱚ ᱱᱤᱛᱚᱜ ᱱᱚᱜᱼᱚᱭ᱾ ᱱᱚᱜᱼᱚᱭ ᱱᱤᱛᱚᱜ ᱯᱮ ᱧᱮᱞ ᱫᱟᱲᱮᱭᱟᱜᱼᱟ ᱪᱮᱫ ᱠᱟᱱ ᱛᱟᱵᱚᱱᱟ ᱱᱟᱦᱟᱜ᱾ ᱱᱚᱜᱼᱚᱭ ᱱᱟᱦᱟᱜ ᱱᱚᱣᱟ ᱫᱚ ᱵᱤᱞ ᱠᱟᱱ ᱛᱟᱵᱚᱱᱟ᱾ ᱦᱳᱭ᱾ ᱧᱮᱞ ᱫᱟᱲᱮᱭᱟᱜ ᱛᱟᱵᱚᱱᱟ ᱯᱮ ᱱᱚᱜᱼᱚᱭ᱾ ᱡᱟᱹᱥᱛᱤ ᱫᱚ ᱵᱟᱝ, ᱠᱚᱢ ᱥᱚᱢᱟᱜ ᱜᱮ, ᱨᱮᱸᱜᱮᱡ ᱚᱨᱮᱡ ᱜᱤᱫᱽᱨᱟᱹ ᱥᱮ᱾ ᱦᱳᱭ᱾ ᱠᱚᱢ ᱥᱚᱢᱟᱜ ᱜᱮ ᱢᱟᱜᱟᱣ ᱦᱩᱭ ᱠᱟᱱᱟ᱾ ᱛᱚ ᱱᱚᱣᱟ ᱫᱚᱵᱚᱱ ᱫᱚᱦᱚᱭ ᱞᱟᱹᱜᱤᱫ, ᱛᱚ ᱥᱟᱢᱟᱱ ᱱᱟᱜ ᱵᱚᱱ ᱧᱮᱞ ᱞᱮᱜᱮ᱾ ᱱᱚᱜᱼᱚᱭ ᱛᱚᱨᱟᱡ ᱥᱟᱢᱟᱱ ᱫᱚ ᱟᱥᱚᱞ ᱡᱤᱱᱤᱥ ᱛᱟᱵᱚᱱ ᱫᱚ ᱱᱟᱦᱟᱜ ᱱᱚᱜᱼᱚ ᱱᱚᱣᱟ ᱠᱟᱱᱟ᱾ ᱦᱳᱭ, ᱧᱮᱞ ᱫᱟᱲᱮᱭᱟᱜ ᱠᱟᱱᱟ ᱯᱮ ᱱᱚᱜᱼᱚᱭ᱾ ᱢᱚᱱᱮ ᱢᱚᱱᱮᱛᱮ ᱟᱞᱚᱯᱮ ᱟᱹᱲᱤᱥᱚᱜ ᱛᱟᱵᱚᱱᱟ ᱠᱤ ᱱᱚᱣᱟ ᱠᱟᱹᱡ ᱟᱹᱰᱤ ᱠᱮᱴᱮᱡ ᱠᱚ ᱥᱤ ᱞᱟᱜᱟᱜ ᱛᱟᱵᱚᱱᱟ ᱱᱟᱦᱟᱜ᱾ ᱟᱨ ᱡᱷᱤᱡ ᱨᱮ ᱟᱹᱰᱤ, ᱦᱳᱭ, ᱱᱚᱜᱼᱚᱭ ᱟᱥᱚᱞ ᱡᱤᱱᱤᱥ ᱴᱟᱜ ᱫᱚ ᱦᱮᱡ ᱮᱱ ᱛᱟᱵᱚᱱᱟ ᱱᱟᱦᱟᱜ᱾ ᱰᱟᱝᱨᱤ ᱜᱩᱯᱤ ᱴᱷᱮᱸᱜᱟ ᱥᱮ ᱪᱮᱫ? ᱤᱧ ᱢᱟ ᱚᱱᱠᱟ ᱜᱤᱧ ᱧᱮᱞᱮᱫ ᱛᱟᱦᱮᱸ᱾ ᱦᱮᱸ? ᱤᱧ ᱢᱟ ᱚᱱᱠᱟ ᱜᱤᱧ ᱧᱮᱞᱮᱫ ᱛᱟᱞᱟᱝ᱾ ᱟᱨ ᱱᱚᱣᱟ ᱫᱚ ᱪᱮᱫ ᱧᱩᱨ ᱮᱱᱟ? ᱱᱚᱣᱟ ᱟᱨᱚ ᱪᱮᱫ ᱠᱟᱱᱟ? ᱱᱚᱣᱟ ᱫᱚ ᱵᱩᱛᱩᱞ ᱪᱩᱴᱟᱹ᱾ ᱵᱩᱛᱩᱞ ᱪᱩᱴᱟᱹᱭᱟ, ᱦᱳᱭ, ᱫᱟᱜ ᱧᱩ ᱞᱟᱹᱜᱤᱫ᱾ ᱟᱪᱪᱷᱟ, ᱵᱩᱛᱩᱞ ᱢᱟ᱾ ᱦᱤ ᱵᱮ, ᱦᱤ᱾ ᱜᱟᱱᱚᱜᱼᱟ ᱥᱮ ᱵᱟᱝ? ᱜᱟᱱᱚᱜᱼᱟ᱾ ᱱᱤᱛᱚᱜ ᱢᱟ ᱱᱟᱦᱟᱜ ᱥᱤᱭᱳᱜ ᱥᱤᱡᱮᱱ ᱠᱟᱱᱟ᱾ ᱦᱳᱭ, ᱦᱳᱭ᱾ ᱚᱱᱟ ᱥᱤᱸᱫᱩᱨᱤ ᱴᱷᱮᱸᱜᱟ ᱠᱚᱢᱟ ᱥᱚᱸᱜᱮ ᱥᱚᱸᱜᱮ ᱜᱮ ᱨᱟᱹᱯᱩᱫᱚᱜ ᱠᱟᱱᱟ ᱱᱚᱣᱟ ᱢᱟ᱾ ᱱᱚᱜᱼᱚ ᱱᱟ ᱜᱮ ᱚᱱᱟᱛᱮ ᱢᱟᱜᱟᱣ ᱦᱩᱭ ᱠᱟᱱᱟ ᱱᱟᱦᱟᱜ᱾ ᱦᱳᱭ᱾ ᱛᱚ ᱧᱮᱞ ᱛᱟᱵᱚᱱ ᱯᱮ, ᱱᱚᱛᱮ ᱱᱚᱜᱼᱚ ᱱᱚᱝᱠᱟ ᱱᱟᱦᱟᱜ ᱱᱚᱜᱼᱚᱭ ᱪᱟᱦᱟᱵᱚᱜᱼᱟ᱾ ᱦᱳᱭ᱾ ᱱᱚᱜᱼᱚᱭ ᱱᱚᱝᱠᱟ ᱫᱚᱦᱚ ᱜᱟᱱᱚᱜᱼᱟ ᱱᱟᱦᱟᱜ᱾ ᱦᱳᱭ, ᱚᱱᱟ ᱟᱲᱮ ᱠᱚᱨᱮ ᱱᱟᱦᱟᱜ ᱫᱚᱦᱚ ᱠᱟᱜ ᱦᱩᱭᱩᱜᱼᱟ ᱱᱟᱦᱟᱜ᱾ ᱱᱚᱜᱼᱚᱭ ᱱᱟᱦᱟᱜ, ᱧᱮᱞ ᱛᱟᱵᱚᱱ ᱯᱮ᱾ ᱛᱚ ᱯᱷᱤᱞᱦᱟᱞ ᱱᱤᱛᱚᱜ ᱯᱮ ᱧᱮᱞ ᱠᱮᱫ ᱛᱟᱵᱚᱱᱟ, ᱱᱤᱛᱚᱜ ᱫᱚ ᱵᱟᱭ ᱦᱩᱭᱩᱜᱼᱟ ᱱᱚᱣᱟ ᱫᱚ᱾ ᱟᱨ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ ᱯᱷᱳᱱ ᱱᱟᱦᱟᱜ ᱚᱠᱟ ᱞᱮᱠᱟ ᱞᱟᱜᱟᱜᱼᱟ ᱱᱚᱣᱟ ᱨᱮ ᱠᱟᱹᱴᱤᱡ᱾ ᱟᱨ ᱱᱚᱜᱼᱚ ᱱᱟᱴᱟᱜ ᱯᱮ ᱧᱮᱞᱮᱫᱼᱟ ᱥᱮ ᱱᱟᱦᱟᱜ, ᱱᱚᱣᱟ ᱫᱚ ᱵᱞᱩᱴᱩᱛᱷ ᱠᱟᱱᱟ ᱱᱟᱦᱟᱜ, ᱵᱞᱩᱴᱩᱛᱷ᱾ ᱦᱳᱭ᱾ ᱛᱚ ᱴᱷᱤᱠ ᱜᱮᱭᱟ, ᱯᱷᱳᱱ ᱞᱟᱜᱟᱣ ᱜᱮ ᱦᱩᱭᱩᱜᱼᱟ ᱠᱟᱹᱴᱤᱡ᱾ ᱵᱩᱛᱩᱞ ᱪᱩᱴᱟᱹ ᱫᱚ ᱵᱟᱝ ᱠᱟᱱᱟ ᱱᱟᱦᱟᱜ, ᱵᱟᱝᱠᱷᱟᱱ ᱯᱮ ᱞᱟᱹᱭᱟ ᱵᱩᱛᱩᱞ ᱪᱩᱴᱟᱹ ᱥᱟᱶᱛᱮ ᱠᱚ ᱮᱢᱚᱜ ᱠᱟᱱᱟ ᱱᱮᱛᱟᱨ᱾ ᱱᱚᱜᱼᱚᱭ ᱱᱤᱛᱚᱜ ᱯᱮ ᱧᱮᱞ ᱫᱟᱲᱮᱭᱟᱭ ᱠᱟᱱᱟ ᱫᱟᱫᱟ ᱛᱟᱵᱚᱱ ᱱᱟᱦᱟᱜ ᱪᱮᱫ ᱞᱮᱠᱟ ᱠᱮᱢᱮᱨᱟ᱾ ᱱᱚᱜᱼᱚ ᱱᱚᱝᱠᱟ ᱨᱟᱠᱟᱵ ᱠᱟᱱᱟ, ᱧᱮᱞ ᱫᱟᱲᱮᱭᱟᱜ ᱛᱟᱵᱚᱱᱟ ᱯᱮ ᱱᱚᱜᱼᱚᱭ᱾ ᱵᱞᱚᱜᱤᱝ ᱱᱟᱦᱟᱜ ᱜᱟᱱᱚᱜ ᱠᱟᱱᱟ ᱥᱮ ᱱᱟᱦᱟᱜ ᱵᱟᱝᱟ, ᱱᱚᱣᱟ ᱛᱮ ᱱᱟᱦᱟᱜ ᱦᱟᱛᱟᱣ ᱢᱟ ᱦᱟᱛᱟᱣ ᱦᱩᱭᱱᱟ, ᱯᱩᱭᱥᱟᱹ ᱢᱟ ᱠᱷᱚᱨᱪᱟ ᱦᱩᱭᱮᱱ ᱜᱮᱭᱟ ᱱᱟᱦᱟᱜ᱾ ᱛᱚ ᱧᱮᱞ ᱛᱟᱵᱚᱱ ᱯᱮ ᱱᱟᱦᱟᱜ, ᱟᱨ ᱜᱚᱲᱚ ᱥᱚᱯᱚᱦᱚᱫ ᱠᱚ ᱠᱟᱹᱴᱤᱡ ᱮᱢ ᱧᱚᱜᱚᱜ ᱛᱟᱵᱚᱱ ᱯᱮ ᱱᱟᱦᱟᱜ᱾ ᱫᱟᱜ ᱦᱚᱸ ᱦᱤᱡᱩᱜ ᱞᱮᱠᱟ ᱴᱷᱤᱠᱟᱹᱜ ᱠᱟᱱᱟ ᱱᱤᱛᱚᱜ ᱱᱟᱦᱟᱜ᱾ ᱯᱷᱤᱞᱦᱟᱞ ᱠᱤᱪᱷᱩ ᱫᱤᱱ ᱦᱩᱭᱱᱟ ᱫᱟᱜ ᱵᱟᱭ ᱫᱟᱜᱮᱫ ᱛᱟᱦᱮᱸᱜᱼᱟ, ᱦᱚᱞᱟ ᱠᱷᱚᱱᱟᱜ ᱡᱟᱭ ᱫᱟᱜᱮᱜᱼᱟ ᱱᱟᱦᱟᱜ᱾ ᱛᱚ ᱯᱷᱟᱭᱱᱟᱞᱤ ᱜᱟᱛᱮ ᱠᱚ, ᱱᱤᱛᱚᱜ ᱱᱟᱦᱟᱜ ᱚᱱᱟ ᱱᱟᱦᱟᱜ ᱟᱹᱜᱩ ᱦᱚᱴᱚ ᱦᱩᱭᱱᱟ ᱟᱨ ᱚᱲᱟᱜ ᱱᱟᱦᱟᱜ ᱱᱤᱛᱚᱜ ᱦᱮᱡ ᱦᱩᱭ ᱠᱟᱱᱟ᱾ ᱟᱨ ᱨᱩᱣᱟᱹᱲ ᱦᱩᱭᱩᱜᱼᱟ ᱱᱟᱦᱟᱜ ᱱᱤᱛᱚᱜ ᱫᱚ᱾ ᱦᱟᱸᱰᱮ ᱤᱧ ᱵᱟᱵᱟ ᱛᱟᱹᱠᱤᱱᱤᱧ ᱵᱟᱹᱜᱤ ᱦᱚᱴᱚ ᱠᱟᱜ ᱠᱤᱱᱟ ᱵᱟᱹᱫᱽ ᱨᱮ, ᱛᱚ ᱩᱱᱠᱤᱱ ᱜᱮ ᱱᱟᱦᱟᱜ ᱟᱹᱜᱩ ᱠᱤᱱ ᱦᱩᱭᱩᱜᱼᱟ᱾ ᱟᱨ ᱪᱚᱞᱚ ᱵᱚᱱ ᱛᱚᱵᱮ᱾ ᱛᱚ ᱜᱟᱛᱮ ᱠᱚ, ᱱᱤᱛᱚᱜ ᱱᱟᱦᱟᱜ ᱟᱨᱚ ᱵᱟᱹᱫᱽ ᱥᱮᱫ ᱨᱩᱣᱟᱹᱲ ᱦᱩᱭ ᱠᱟᱱᱟ᱾ ᱛᱚ ᱚᱱᱛᱮ ᱨᱮ ᱤᱧ ᱵᱟᱵᱟ ᱛᱟᱹᱠᱤᱱ ᱠᱟᱹᱴᱤᱡ ᱚᱱᱟ ᱰᱟᱹᱨ ᱠᱚᱠᱤᱱ ᱢᱟᱜᱮᱜᱼᱟ, ᱡᱟᱦᱟᱸ ᱵᱟᱹᱫᱽ ᱥᱮᱫ ᱞᱤᱰᱩᱨ ᱟᱬᱜᱚ ᱟᱠᱟᱱᱟ᱾ ᱟᱨ ᱚᱱᱟ ᱠᱷᱚᱱᱟᱜ ᱠᱤᱱ ᱢᱟᱜ ᱦᱩᱭ ᱞᱮᱠᱷᱟᱱ ᱫᱚ ᱚᱲᱟᱜ ᱥᱮᱫ ᱞᱮ ᱪᱟᱞᱟᱜᱼᱟ ᱱᱟᱦᱟᱜ᱾ ᱛᱚ ᱱᱤᱛᱚᱜ ᱫᱚ ᱱᱟᱦᱟᱜ ᱢᱚᱴᱟᱢᱩᱴᱤ ᱴᱟᱭᱤᱢ ᱫᱚ ᱦᱩᱭᱩᱜ ᱠᱟᱱᱟ 6ᱴᱟ ᱱᱟᱦᱟᱜ ᱵᱟᱡᱟᱣ ᱜᱚᱫᱚᱜ ᱞᱟᱹᱜᱤᱫ ᱱᱟᱦᱟᱜ, ᱟᱹᱭᱩᱵ ᱵᱮᱲᱟ ᱜᱚᱫ ᱠᱟᱱᱟ᱾ ᱟᱨ ᱱᱚᱜᱼᱚ ᱱᱚᱛᱮ ᱜᱨᱟᱣᱩᱱᱰ ᱠᱚ ᱥᱮᱫ ᱨᱮ ᱠᱚᱲᱟ ᱠᱚ ᱫᱩᱲᱩᱵ ᱵᱟᱲᱟ ᱟᱠᱟᱱ ᱛᱟᱞᱮᱭᱟ᱾ ᱟᱨ ᱡᱚᱦᱟᱨ ᱜᱮ ᱡᱚᱱ ᱥᱟᱱᱟᱢ ᱠᱚ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱮᱫ ᱛᱟᱵᱚᱱᱟ᱾ ᱟᱨ ᱞᱟᱭᱤᱠ, ᱥᱟᱵᱥᱠᱨᱟᱭᱤᱵ ᱟᱨ ᱠᱚᱢᱮᱱᱴ ᱫᱚ ᱚᱱᱠᱟ ᱜᱮ ᱠᱚᱢᱮᱱᱴ ᱠᱟᱜ ᱯᱮ ᱱᱟᱦᱟᱜ, ᱴᱷᱤᱠ ᱜᱮᱭᱟ᱾